ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱟᱵᱚ ᱥᱮᱴᱮᱨ ᱢᱮᱱᱟᱜ ᱵᱚᱱᱟ ᱡᱟᱦᱟᱸ ᱫᱚ ᱰᱟᱸᱰᱵᱩᱥ, ᱟᱨ ᱰᱟᱸᱰᱵᱩᱥ ᱨᱮᱱᱟᱝ ᱡᱟᱦᱟᱸ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱦᱟᱸ ᱨᱮᱜᱮ ᱵᱚᱱ ᱵᱟᱭ ᱟᱠᱟᱫ ᱠᱤᱱᱟ, ᱚᱱᱟ ᱵᱟᱭ ᱨᱮᱱᱟᱝ ᱴᱷᱟᱶ, ᱡᱟᱦᱟᱸ ᱫᱚ ᱠᱟᱹᱯᱤ ᱵᱩᱨᱩ ᱪᱮ ᱜᱟᱸᱰᱚ ᱵᱩᱨᱩ, ᱵᱷᱤᱱᱴᱤ ᱵᱩᱨᱩ, ᱚᱱᱟ ᱡᱟᱭᱜᱟ ᱡᱟᱦᱟᱸ ᱨᱮ ᱟᱹᱠᱤᱱᱟᱜ ᱡᱟᱦᱟᱸ ᱵᱚᱱ ᱵᱟᱭ ᱟᱠᱟᱫ ᱠᱤᱱᱟ, ᱚᱱᱟ ᱴᱷᱟᱶ ᱨᱮ ᱢᱮᱱᱟᱜ ᱵᱚᱱᱟ᱾ ᱟᱨ ᱟᱹᱞᱤᱧ ᱥᱟᱶᱛᱮ ᱱᱚᱰᱮ ᱟᱹᱰᱤ ᱟᱭᱢᱟ ᱜᱚᱢᱠᱮ ᱠᱚ ᱢᱮᱱᱟᱜ ᱠᱚᱣᱟ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱤᱡ ᱜᱚᱲᱚᱢ ᱠᱚᱲᱟ, ᱩᱱᱤ ᱢᱟᱱᱚᱛᱟᱱ ᱜᱚᱢᱠᱮ ᱦᱚᱸ ᱢᱮᱱᱟᱭᱟ᱾ ᱚᱱᱟ ᱥᱟᱶᱛᱮ ᱟᱹᱰᱤ ᱟᱭᱢᱟ ᱢᱮᱱᱟᱜ ᱠᱚ ᱥᱟᱶᱛᱮ ᱵᱷᱟᱨᱚᱛ ᱵᱟᱨᱦᱮ ᱠᱷᱚᱱ ᱡᱟᱦᱟᱸ ᱟᱵᱚ ᱱᱮᱯᱟᱲ ᱫᱤᱥᱚᱢ ᱵᱚᱱ ᱢᱮᱱᱮᱜᱼᱟ, ᱱᱮᱯᱟᱲ ᱫᱤᱥᱚᱢ ᱨᱮᱱ ᱦᱚᱸ ᱥᱟᱱᱛᱟᱲ ᱵᱚᱭᱦᱟ ᱠᱚ ᱩᱱᱠᱩ ᱠᱚ ᱥᱮᱴᱮᱨ ᱟᱠᱟᱱᱟ᱾ ᱟᱨ ᱜᱩᱨᱩ ᱜᱚᱢᱠᱮᱭᱟᱜ ᱛᱚᱯᱟ ᱴᱷᱟᱶ, ᱚᱱᱟ ᱥᱟᱶᱛᱮ ᱩᱱᱠᱤᱱᱟᱜ ᱚᱲᱟᱜ ᱫᱩᱣᱟᱹᱨ ᱟᱨ ᱟᱵᱚ ᱱᱚᱛᱮᱱᱟᱜ ᱟᱹᱨᱤᱪᱟᱹᱞᱤ ᱨᱟᱭᱨᱤᱛ, ᱟᱵᱚᱨᱮᱱ ᱥᱟᱱᱛᱟᱲ ᱦᱚᱲ ᱠᱚᱣᱟᱜ ᱴᱨᱮᱰᱤᱥᱚᱱ, ᱱᱚᱣᱟ ᱠᱚ ᱵᱟᱲᱟᱭ ᱞᱟᱹᱜᱤᱫ ᱛᱮ ᱱᱮᱯᱟᱲ ᱟᱨ ᱚᱱᱟ ᱥᱟᱶᱛᱮ ᱟᱥᱟᱢ ᱟᱨ ᱵᱮᱝᱜᱚᱞ ᱠᱷᱚᱱ ᱦᱚᱸ ᱥᱟᱱᱛᱟᱲ ᱵᱚᱭᱦᱟ ᱢᱤᱥᱨᱟ ᱥᱮᱴᱮᱨ ᱢᱮᱱᱟᱜ ᱠᱚᱣᱟ᱾ ᱟᱨ ᱱᱚᱣᱟ ᱨᱮᱱᱟᱜ ᱠᱷᱚᱡᱽ ᱛᱚᱞᱟᱥ, ᱛᱩᱱᱠᱷᱤ ᱛᱚᱞᱟᱥ ᱠᱟᱛᱮᱫ ᱱᱚᱛᱮᱱᱟᱜ ᱨᱟᱭᱨᱤᱛ, ᱟᱹᱨᱤᱪᱟᱹᱞᱤ, ᱟᱪᱟᱨ ᱵᱮᱵᱷᱟᱨ, ᱥᱟᱱᱛᱟᱲ ᱦᱚᱲ ᱦᱚᱯᱚᱱ ᱠᱚᱣᱟᱜ ᱛᱟᱦᱮᱱ ᱞᱟᱭᱤᱯᱷ ᱞᱤᱵᱷᱤᱝ ᱥᱴᱟᱭᱤᱞ, ᱱᱚᱣᱟ ᱠᱚᱠᱚ ᱧᱮᱞ ᱤᱫᱤᱭᱮᱫ ᱛᱟᱵᱚᱱᱟ᱾ ᱟᱨ ᱜᱩᱨᱩ ᱜᱚᱢᱠᱮ ᱯᱚᱱᱰᱤᱛ ᱢᱩᱨᱢᱩ ᱛᱤᱠᱤᱱᱟᱜ ᱛᱚᱯᱟ ᱴᱷᱟᱶ ᱨᱮ ᱱᱤᱛᱚᱜ ᱦᱮᱡ ᱠᱟᱛᱮ ᱱᱚᱰᱮ ᱜᱚᱰ ᱡᱚᱦᱟᱨ ᱥᱟᱶᱛᱮ ᱟᱹᱠᱤᱱᱟᱜ ᱱᱚᱰᱮᱱᱟᱜ ᱡᱟᱦᱟᱸ ᱢᱟᱦᱚᱞ, ᱚᱱᱟ ᱠᱚᱦᱚᱸ ᱠᱚ ᱧᱮᱞ ᱟᱨ ᱠᱚ ᱦᱤᱨᱤ ᱤᱫᱤᱭᱮᱫᱼᱟ᱾ ᱟᱫᱚ ᱫᱮᱞᱟ ᱵᱚᱱ ᱱᱚᱣᱟ ᱠᱟᱹᱢᱤ ᱦᱚᱨᱟ ᱨᱮ ᱡᱟᱦᱟᱸ ᱥᱮᱞᱮᱫ ᱢᱮᱱᱟᱜ ᱠᱚᱣᱟ ᱟᱵᱚ, ᱠᱷᱟᱥ ᱠᱟᱛᱮ ᱱᱮᱯᱟᱲ ᱜᱚᱢᱠᱮ, ᱟᱥᱟᱢ ᱜᱚᱢᱠᱮ, ᱟᱨᱦᱚᱸ ᱱᱚᱰᱮ ᱟᱵᱚ ᱢᱮᱱ ᱜᱟᱱᱚᱜᱼᱟ ᱵᱮᱝᱜᱚᱞ ᱠᱷᱚᱱ᱾ ᱟᱫᱚ ᱞᱟᱦᱟᱛᱮ ᱱᱚᱰᱮ ᱟᱹᱞᱤᱧ ᱥᱩᱨ ᱨᱮ ᱢᱮᱱᱟᱜ ᱠᱤᱱᱟ ᱡᱟᱦᱟᱸ ᱫᱚ ᱢᱟᱱᱚᱛᱟᱱ ᱜᱚᱢᱠᱮ ᱛᱤᱠᱤᱱ, ᱡᱟᱦᱟᱸᱭ ᱫᱚ ᱜᱩᱨᱩ ᱜᱚᱢᱠᱮ ᱛᱤᱠᱤᱱᱤᱡ ᱜᱚᱲᱚᱢ ᱠᱚᱲᱟ᱾ ᱫᱮᱞᱟ ᱵᱚᱱ ᱩᱱᱠᱤᱱ ᱴᱷᱮᱱ ᱠᱷᱚᱱ ᱦᱚᱸ ᱱᱚᱣᱟ ᱵᱚᱱ ᱵᱟᱰᱟᱭᱟ ᱡᱮ ᱛᱮᱦᱮᱧ ᱫᱤᱥᱚᱢ ᱫᱤᱥᱚᱢ ᱨᱮᱱ ᱱᱚᱜᱼᱚᱭ ᱱᱚᱝᱠᱟ ᱟᱵᱚᱨᱮᱱ ᱥᱟᱱᱛᱟᱲ ᱵᱚᱭᱦᱟ ᱢᱤᱥᱨᱟ ᱠᱚᱠᱚ ᱦᱤᱡᱩᱜ ᱠᱟᱱᱟ ᱟᱹᱫᱤᱵᱟᱹᱥᱤ ᱢᱩᱫᱽ ᱨᱮᱱ᱾ ᱛᱮᱦᱮᱧ ᱜᱩᱨᱩ ᱜᱚᱢᱠᱮ ᱤᱫᱤ ᱠᱟᱛᱮ, ᱱᱚᱣᱟ ᱠᱚ ᱤᱫᱤ ᱠᱟᱛᱮ ᱩᱱᱠᱤᱱ ᱛᱤᱱᱟᱹᱜ ᱪᱮᱫ ᱞᱮᱠᱟ ᱩᱭᱦᱟᱹᱨ ᱵᱷᱟᱹᱵᱤ ᱛᱟᱹᱠᱤᱱ? ᱜᱚᱢᱠᱮ, ᱟᱹᱵᱤᱱ ᱪᱮᱫ ᱞᱮᱠᱟ ᱵᱤᱱ ᱩᱭᱦᱟᱹᱨ ᱯᱷᱤᱞᱮᱜᱼᱟ? ᱛᱮᱦᱮᱧ ᱟᱵᱚ ᱥᱟᱺᱜᱤᱧ ᱥᱟᱺᱜᱤᱧ ᱵᱷᱟᱨᱚᱛ ᱫᱤᱥᱚᱢ ᱠᱷᱚᱱ ᱵᱟᱦᱨᱮ ᱠᱚᱨᱮᱱ ᱟᱵᱚ ᱢᱤᱫᱴᱟᱝ ᱚᱞ ᱪᱤᱠᱤ ᱱᱚᱣᱟ ᱵᱷᱟᱥᱟ ᱤᱫᱤ ᱠᱟᱛᱮ ᱡᱚᱛᱚ ᱣᱟᱨᱞᱰ ᱨᱮᱱ ᱦᱚᱲ ᱛᱮᱦᱮᱧ ᱢᱤᱫᱚᱜ ᱢᱤᱫᱴᱟᱝ ᱚᱱᱠᱟ ᱢᱚᱦᱚᱞ ᱧᱮᱞ ᱧᱟᱢᱚᱜ ᱠᱟᱱᱟ, ᱱᱚᱣᱟ ᱪᱮᱛᱟᱱ ᱨᱮ ᱟᱹᱵᱤᱱᱟᱜ ᱢᱚᱱ ᱨᱮ ᱪᱮᱫ ᱞᱮᱠᱟ ᱟᱬᱜᱚ ᱨᱟᱠᱟᱵ ᱠᱟᱱᱟ? ᱟᱹᱰᱤ ᱟᱹᱰᱤ ᱥᱟᱨᱦᱟᱣ ᱱᱚᱣᱟ ᱠᱩᱠᱞᱤ ᱨᱮ ᱫᱟᱣ ᱵᱤᱱ ᱮᱢᱟᱫᱤᱧᱟ᱾ ᱢᱮᱱᱫᱚ ᱟᱹᱞᱤᱧ ᱱᱚᱣᱟ ᱢᱮᱱ ᱥᱟᱱᱟ ᱞᱤᱧᱟ, ᱫᱮᱨ ᱦᱤ ᱥᱟᱦᱤ ᱢᱟᱜᱟᱨ ᱫᱩᱨᱩᱥᱛ, ᱚᱱᱟ ᱯᱨᱚᱥᱮᱥ ᱛᱮ ᱱᱤᱛᱚᱜ ᱡᱟᱦᱟᱸ ᱟᱵᱚ ᱵᱚᱱ ᱦᱮᱡ ᱥᱮᱴᱮᱨᱚᱜ ᱠᱟᱱᱟ ᱟᱹᱠᱤᱱᱟᱜ ᱵᱩᱠᱟᱹ ᱛᱚᱯᱟ ᱴᱷᱟᱶ ᱥᱮ ᱵᱟᱝ ᱟᱹᱠᱤᱱᱟᱜ ᱵᱟᱭ ᱴᱷᱟᱶ, ᱱᱚᱣᱟ ᱛᱚᱸᱜᱮ ᱨᱮ ᱛᱟᱦᱮᱸ ᱞᱮᱱᱠᱷᱟᱱ ᱯᱟᱞᱮᱱᱚᱜ ᱜᱩᱨᱩ ᱛᱟᱹᱠᱤᱱᱟᱜ ᱠᱩᱠᱢᱩ ᱥᱟᱹᱛ ᱥᱟᱹᱨᱤᱜᱼᱟ ᱢᱮᱱᱛᱮ ᱞᱤᱧ ᱢᱚᱱᱮᱭᱟ᱾ ᱟᱨ ᱱᱚᱣᱟ ᱛᱮᱦᱮᱧ ᱟᱵᱚ ᱛᱟᱞᱟᱨᱮ ᱠᱚ ᱦᱮᱡ ᱥᱮᱴᱮᱨ ᱟᱠᱟᱱᱟ ᱱᱮᱯᱟᱞ ᱫᱤᱥᱚᱢ ᱠᱷᱚᱱ ᱵᱚᱭᱦᱟ ᱠᱚ, ᱟᱨ ᱚᱱᱟ ᱥᱟᱶᱛᱮ ᱢᱮᱱᱟᱜ ᱟᱠᱟᱫ ᱠᱚᱣᱟ ᱟᱥᱟᱢ ᱨᱮᱱ, ᱥᱟᱶᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱴᱨᱟᱥᱴ ᱯᱷᱟᱣᱩᱱᱰᱮᱥᱚᱱ ᱨᱮᱱ ᱜᱟᱹᱠᱷᱩᱲ ᱠᱚ᱾ ᱦᱟᱞᱟᱸᱠᱤ ᱟᱹᱞᱤᱧ ᱱᱚᱣᱟ ᱢᱟᱱᱮ ᱥᱟᱢᱟᱝ ᱨᱮ ᱢᱮᱫ ᱞᱩᱛᱩᱨ ᱵᱤᱫ ᱠᱟᱛᱮᱫ ᱢᱮᱱᱟᱜ ᱟᱠᱟᱫ ᱵᱚᱱᱟ᱾ ᱟᱜᱟᱢ ᱫᱤᱱ ᱨᱮ ᱱᱚᱰᱮᱱᱟᱜ ᱪᱮᱫ ᱞᱮᱠᱟ ᱢᱟᱲᱟᱝ ᱥᱮᱫ ᱞᱟᱦᱟᱜᱼᱟ, ᱟᱹᱠᱤᱱᱟᱜ ᱠᱩᱠᱢᱩ ᱡᱚ ᱜᱮᱞᱮ ᱵᱤᱞᱤᱜᱼᱟ, ᱚᱱᱟ ᱫᱚ ᱥᱤᱠᱪᱷᱟ ᱢᱟᱫᱽᱫᱷᱚᱢ ᱛᱮᱜᱮ ᱦᱩᱭ ᱫᱟᱲᱮᱭᱟᱜᱼᱟ᱾ ᱛᱮᱦᱮᱧ ᱟᱵᱚ ᱵᱚᱱ ᱦᱤᱡᱩᱜᱼᱟ ᱱᱚᱰᱮ ᱢᱤᱫᱴᱤᱡ ᱥᱮᱢᱤᱱᱟᱨ ᱵᱚᱱ, ᱟᱵᱚ ᱡᱟᱦᱟᱸᱭ ᱜᱩᱨᱩᱣᱟᱜ, ᱜᱩᱨᱩ ᱨᱮᱱ ᱪᱮᱞᱟ ᱠᱚ ᱵᱟᱲᱟᱭᱟ ᱟᱡᱟᱜ ᱪᱮᱫ ᱮ ᱠᱟᱹᱢᱤ ᱦᱚᱴᱚ ᱟᱠᱟᱫᱼᱟ, ᱩᱱᱠᱩ ᱴᱷᱮᱱ ᱜᱮ ᱱᱟᱦᱟᱜ ᱡᱟᱹᱥᱛᱤ ᱟᱸᱥ ᱫᱚᱵᱚᱱ ᱫᱚᱦᱚᱭᱟ᱾ ᱟᱨ ᱟᱹᱠᱤᱱ ᱡᱟᱦᱟᱸ ᱠᱤᱱ ᱞᱟᱹᱭ ᱥᱚᱫᱚᱨ ᱞᱮᱫᱼᱟ ᱡᱮ ᱤᱧᱟᱹᱜ ᱡᱟᱱᱟᱢ ᱫᱤᱱ ᱥᱮ ᱤᱧᱟᱹᱜ ᱜᱩᱨ ᱫᱤᱱ ᱥᱮ ᱤᱧᱟᱹᱜ ᱢᱩᱴᱷᱟᱹᱱ ᱨᱮᱫᱚ ᱱᱟᱦᱟᱜ ᱟᱯᱮ, ᱢᱟᱱᱮ ᱟᱵᱚ ᱥᱟᱶᱛᱟ ᱫᱚ ᱱᱟᱦᱟᱜ ᱵᱚᱱ ᱢᱮᱫ ᱵᱩᱥᱟᱹᱲ ᱟᱵᱚᱱᱟ, ᱚᱱᱟ ᱫᱚ ᱱᱟᱦᱟᱜ ᱟᱞᱚᱵᱚᱱ ᱫᱷᱮᱭᱟᱱ ᱢᱟ᱾ ᱤᱧ ᱡᱟᱦᱟᱸᱧ ᱠᱟᱹᱢᱤᱧ ᱩᱫᱩᱜ ᱦᱚᱴᱚ ᱟᱠᱟᱫ ᱵᱚᱱᱟ, ᱱᱚᱣᱟ ᱟᱹᱰᱤ ᱜᱟᱹᱦᱤᱨ ᱢᱚᱱᱛᱮ ᱟᱯᱮ ᱱᱚᱣᱟ ᱠᱷᱚᱸᱫᱽᱨᱚᱱ ᱯᱮ᱾ ᱟᱨ ᱱᱚᱣᱟ ᱜᱮ ᱱᱟᱦᱟᱜ ᱟᱵᱚᱣᱟᱜ ᱟᱥᱚᱞ ᱫᱟᱹᱞ᱾ ᱢᱮᱱᱫᱚ ᱟᱡᱟᱜ ᱟᱹᱰᱤᱜᱟᱱ ᱥᱚᱝᱜᱚᱴᱷᱚᱱ ᱛᱟᱦᱮᱸ ᱠᱟᱱᱟ, ᱢᱩᱪᱟᱹᱫ ᱢᱟᱫᱽ ᱨᱮ ᱡᱟᱦᱟᱸ ᱡᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱤᱱ ᱵᱟᱹᱜᱤ ᱦᱚᱴᱚᱣᱟᱫ ᱵᱚᱱᱟ, ᱟᱵᱚ ᱢᱟᱹᱡᱷᱤ ᱠᱚ ᱟᱨ ᱯᱟᱨᱜᱟᱱᱟ ᱠᱚ, ᱱᱚᱣᱟ ᱛᱤ ᱡᱟᱸᱜᱟᱣᱟᱜ ᱯᱮ, ᱚᱱᱟᱨᱮ ᱟᱵᱚ ᱟᱹᱰᱤ ᱵᱚᱱ ᱠᱷᱟᱴᱚ ᱟᱠᱟᱱᱟ᱾ ᱟᱨ ᱱᱚᱣᱟ ᱪᱮᱸᱜᱷᱟ ᱞᱟᱹᱜᱤᱫ ᱛᱮ ᱟᱹᱞᱤᱧ ᱡᱮᱦᱮᱛᱩ ᱜᱚᱲᱚᱢ ᱠᱟᱱᱟᱞᱤᱧ, ᱟᱡ ᱥᱟᱶ ᱜᱮᱞᱤᱧ ᱪᱟᱪᱚ ᱠᱮᱴᱮᱡ ᱟᱠᱟᱱᱟ᱾ ᱟᱨ ᱟᱹᱠᱤᱱ ᱪᱮᱫ ᱠᱤᱱ ᱠᱟᱹᱢᱤ ᱠᱟᱱ ᱛᱟᱦᱮᱸᱫ, ᱟᱹᱞᱤᱧ ᱦᱚᱸ ᱚᱱᱟᱨᱮ ᱣᱤᱴᱱᱮᱥ ᱞᱮᱠᱟ, ᱢᱮᱱᱫᱚ ᱜᱚᱲᱚᱢ, ᱢᱟᱱᱮ ᱡᱟᱱᱟᱢ ᱵᱟᱵᱟ ᱟᱭᱳ, ᱱᱩᱠᱤᱱ ᱫᱚ ᱞᱟᱲᱟᱣᱱ ᱯᱟᱱ ᱟᱭᱳ ᱵᱟᱵᱟ ᱨᱮ ᱛᱟᱦᱮᱸ ᱠᱟᱛᱮᱫ ᱤᱧ ᱟᱹᱭᱠᱟᱹᱣ ᱞᱮᱫᱼᱟ ᱡᱮ ᱵᱟᱝ, ᱱᱩᱠᱤᱱ ᱫᱚ ᱜᱩᱨᱩ ᱜᱚᱢᱠᱮ ᱫᱚ ᱵᱚᱸᱜᱟ ᱜᱮ ᱢᱟᱹᱱᱢᱤ ᱨᱩᱯ ᱨᱮ ᱯᱟᱞᱮᱱ ᱡᱟᱱᱟᱢ ᱞᱮᱱᱟ᱾ ᱛᱮ ᱱᱚᱝᱠᱟᱱᱟᱜ ᱠᱤᱱ ᱠᱟᱹᱢᱤ ᱦᱚᱴᱚ ᱠᱟᱜᱼᱟ, ᱡᱟᱦᱟᱸ ᱫᱚ ᱟᱹᱞᱤᱧ ᱦᱚᱸ ᱦᱟᱦᱟᱲᱟᱜ ᱠᱟᱱᱟᱞᱤᱧ᱾ ᱥᱮ ᱛᱤᱱ ᱡᱚᱦᱚᱜ ᱦᱚᱲ ᱠᱚ ᱦᱤᱡᱩᱜᱼᱟ, ᱟᱹᱞᱤᱧ ᱦᱚᱸ ᱵᱚᱛᱚᱨ ᱵᱚᱞᱚ ᱟᱹᱞᱤᱧ ᱠᱟᱱ ᱜᱮᱭᱟ ᱡᱮ ᱱᱩᱠᱩ ᱫᱤᱥᱚᱢ ᱨᱮᱱ ᱦᱚᱲ ᱛᱤᱱᱟᱹᱜ ᱠᱚ ᱢᱟᱱᱮ ᱢᱟᱭᱟ ᱡᱟᱞᱟ ᱛᱮᱠᱚ ᱥᱮᱴᱮᱨᱚᱜ ᱠᱟᱱᱟ, ᱚᱠᱟᱨᱮ ᱫᱩᱠ ᱢᱮᱱᱟᱜᱼᱟ, ᱦᱟᱨᱠᱮᱛ ᱢᱮᱱᱟᱜᱼᱟ, ᱩᱱᱠᱩ ᱮᱱᱟᱝ ᱠᱚ ᱵᱟᱲᱟᱭ ᱫᱟᱲᱮᱭᱟᱜᱼᱟ᱾ ᱟᱹᱞᱤᱧ ᱢᱟ ᱟᱡᱤᱡ ᱜᱟᱬᱟ ᱠᱟᱱᱟᱞᱤᱧ᱾ ᱤᱠᱷᱟᱹᱱ ᱱᱚᱜᱼᱚ ᱱᱚᱣᱟ ᱠᱚ ᱥᱟᱢᱴᱟᱣ ᱞᱟᱹᱜᱤᱫ ᱛᱮ ᱟᱯᱱᱟᱨ ᱥᱟᱶᱛᱟ ᱨᱮᱱ ᱡᱟᱦᱟᱸ ᱛᱤᱱᱟᱹᱜ ᱜᱮ ᱜᱟᱹᱠᱷᱩᱲ ᱢᱮᱱᱟᱜ ᱟᱠᱟᱫ ᱠᱚᱣᱟ, ᱢᱟᱱᱮ ᱯᱩᱨᱩᱫᱷᱩᱞ ᱜᱚᱢᱠᱮ ᱠᱚ, ᱱᱚᱣᱟ ᱡᱟᱹᱛᱤ ᱡᱩᱫᱤ ᱵᱚᱱ ᱢᱟᱨᱥᱟᱞᱟ, ᱟᱯᱱᱟᱨ ᱨᱤᱱ ᱯᱩᱨᱩᱫᱷᱩᱞ ᱦᱚᱛᱮ ᱛᱮᱜᱮ ᱦᱩᱭ ᱫᱟᱲᱮᱭᱟᱜᱼᱟ, ᱢᱮᱱᱫᱚ ᱢᱟᱹᱡᱷᱤ ᱠᱚ ᱟᱨ ᱱᱟᱭᱠᱮ ᱠᱚ᱾ ᱟᱨ ᱱᱤᱭᱟᱹ ᱞᱤᱧ ᱟᱥᱟᱜᱼᱟ ᱡᱮ ᱟᱹᱠᱤᱱᱟᱜ ᱡᱟᱱᱟᱢ ᱫᱤᱱ ᱨᱮ ᱟᱨ ᱵᱟᱝ ᱜᱩᱨ ᱫᱤᱱ ᱨᱮ ᱢᱤᱫ ᱛᱮᱜᱮ ᱵᱚᱱ ᱢᱟᱱᱟᱣ ᱠᱷᱟᱱ ᱵᱚᱱ ᱢᱟᱱᱟᱣ ᱢᱟ᱾ ᱱᱚᱣᱟ ᱨᱮᱫᱚ ᱟᱹᱠᱤᱱᱟᱜ ᱢᱟᱱᱮ ᱢᱩᱴᱷᱟᱹᱱ ᱨᱮ ᱥᱮ ᱵᱟᱝ ᱡᱟᱦᱟᱸ ᱨᱮ ᱵᱚᱱ ᱠᱚᱨᱟᱣᱟ, ᱟᱹᱠᱤᱱᱟᱜ ᱫᱚ ᱯᱩᱸᱰᱟᱜ ᱵᱟᱦᱟ ᱜᱮᱵᱚᱱ ᱟᱯᱱᱟᱨ ᱢᱟ᱾ ᱟᱨ ᱚᱱᱟ ᱥᱟᱶᱛᱮ ᱡᱟᱦᱟᱸ ᱟᱹᱠᱤᱱᱟᱜ ᱡᱟᱦᱟᱸ ᱯᱚᱛᱚᱵ, ᱵᱟᱠᱷᱮᱬ ᱯᱚᱛᱚᱵ ᱡᱟᱦᱟᱸ ᱢᱮᱱᱟᱜᱼᱟ, ᱦᱤᱛᱟᱹᱞ ᱨᱮᱱᱟᱜ, ᱚᱱᱟ ᱠᱤᱪᱷᱩ ᱵᱚᱱ ᱮᱦᱚᱬᱮ ᱢᱟ᱾ ᱤᱱᱟᱹᱜᱮ ᱯᱟᱞᱮᱱᱚᱜ ᱟᱵᱚ ᱫᱚ ᱢᱮᱫ ᱵᱩᱥᱟᱹᱲ ᱟᱵᱚᱱᱟᱭ, ᱚᱱᱠᱟᱞᱤᱧ ᱢᱚᱱᱮᱭᱟ, ᱟᱥᱟᱜᱼᱟ᱾ ᱥᱟᱨᱦᱟᱣ᱾ ᱟᱵᱚ ᱵᱚᱱ ᱵᱟᱰᱟᱭ ᱠᱮᱜᱼᱟ ᱢᱟᱱᱚᱛᱟᱱ ᱡᱟᱦᱟᱸ ᱜᱩᱨᱩ ᱜᱚᱢᱠᱮ ᱛᱟᱹᱠᱤᱱᱤᱡ ᱜᱚᱲᱚᱢ ᱠᱚᱲᱟ, ᱩᱱᱠᱤᱱ ᱴᱷᱮᱱ ᱠᱷᱚᱱ ᱜᱩᱨᱩ ᱵᱟᱵᱟ ᱤᱫᱤ ᱠᱟᱛᱮ ᱟᱹᱰᱤ ᱫᱟᱢ ᱟᱨ ᱜᱟᱵᱮᱱᱟᱜ ᱵᱮᱣᱨᱟ᱾ ᱟᱫᱚ ᱫᱮᱞᱟ ᱵᱚᱱ ᱟᱸᱡᱚᱢ ᱥᱟᱢᱜᱮᱭᱟ ᱟᱨ ᱩᱱᱠᱩᱣᱟᱜ ᱩᱯᱨᱩᱢ ᱦᱚᱸᱵᱚᱱ ᱤᱫᱤᱭᱟ᱾ ᱜᱚᱢᱠᱮ, ᱟᱹᱵᱤᱱᱟᱜ ᱩᱯᱨᱩᱢ ᱟᱨ ᱚᱠᱟ ᱠᱟᱱᱴᱨᱤ ᱠᱷᱚᱱ ᱵᱤᱱ ᱦᱮᱡ ᱟᱠᱟᱱᱟ, ᱚᱠᱟ ᱫᱤᱥᱚᱢ ᱠᱷᱚᱱ? ᱟᱹᱰᱤ ᱟᱹᱰᱤ ᱥᱟᱨᱦᱟᱣ, ᱢᱟᱱᱚᱛ ᱡᱚᱦᱟᱨ ᱤᱧ ᱢᱮᱱᱮᱫᱼᱟ᱾ ᱟᱹᱞᱤᱧᱟᱜ ᱩᱯᱨᱩᱢ ᱫᱚ ᱨᱤᱢᱤᱞ ᱥᱭᱟᱢ ᱥᱩᱱᱫᱚᱨ ᱵᱮᱥᱨᱟ, ᱚᱲᱟᱜ ᱫᱚ ᱦᱩᱭᱩᱜ ᱠᱟᱱᱟ ᱱᱮᱯᱟᱞ ᱫᱤᱥᱚᱢ, ᱢᱚᱨᱚᱝ ᱰᱤᱥᱴᱨᱤᱠᱴ᱾ ᱟᱨ ᱱᱤᱛᱚᱜ ᱫᱚ ᱨᱤᱞᱟᱹᱢᱟᱞᱟ ᱥᱟᱱᱛᱟᱲᱤ ᱟᱠᱷᱲᱟ ᱱᱮᱯᱟᱞ ᱱᱚᱣᱟ ᱥᱚᱝᱥᱛᱷᱟ ᱚᱨᱜᱟᱱᱟᱭᱡᱮᱥᱚᱱ, ᱱᱚᱣᱟ ᱚᱨᱜᱟᱱᱟᱭᱡᱮᱥᱚᱱ ᱨᱮᱱ ᱯᱨᱮᱥᱤᱰᱮᱱᱴ ᱱᱤᱭᱟᱹᱛᱮ ᱠᱟᱹᱢᱤ ᱦᱚᱨᱟ ᱦᱩᱭᱩᱜ ᱠᱟᱱᱟ᱾ ᱟᱨ ᱤᱱᱟᱹ ᱥᱟᱶ ᱥᱟᱶᱛᱮ ᱯᱟᱲᱦᱟᱣ ᱦᱩᱭᱩᱜ ᱠᱟᱱᱟ ᱱᱤᱛᱚᱜ ᱯᱤᱡᱤ ᱨᱮ᱾ ᱟᱨ ᱱᱤᱛᱚᱜ ᱫᱚ ᱱᱚᱣᱟ ᱨᱤᱥᱟᱨᱪ ᱞᱟᱹᱜᱤᱫ ᱛᱮᱦᱚᱸ, ᱤᱱᱟᱹ ᱥᱟᱶ ᱥᱟᱶᱛᱮ ᱚᱞᱪᱤᱠᱤ ᱥᱮᱬᱟᱭ ᱞᱟᱹᱜᱤᱫ ᱛᱮ ᱱᱮᱯᱟᱞ ᱨᱮ ᱠᱩᱨᱩᱢᱩᱴᱩ ᱦᱩᱭ ᱠᱟᱱᱟ, ᱟᱞᱮ ᱛᱤᱱᱟᱹᱜ ᱥᱴᱩᱰᱮᱱᱴ ᱢᱮᱱᱟᱜ ᱞᱮ, ᱟᱞᱮ ᱠᱚᱣᱟᱜ᱾ ᱟᱨ ᱵᱤᱥᱮᱥ ᱱᱚᱰᱮ ᱞᱮ ᱦᱮᱡ ᱠᱟᱱ ᱛᱟᱦᱮᱱᱟ ᱯᱟᱹᱴᱷᱩᱣᱟᱹ ᱠᱚᱣᱟᱜ ᱢᱤᱫᱴᱮᱱ ᱯᱨᱳᱜᱨᱟᱢ ᱛᱟᱦᱮᱸ ᱠᱟᱱᱟ ᱡᱷᱟᱲᱜᱨᱟᱢ ᱨᱮ, ᱚᱸᱰᱮ ᱞᱮ ᱦᱮᱡ ᱞᱮᱱᱟ᱾ ᱟᱨ ᱤᱱᱟᱹ ᱠᱟᱛᱮ ᱱᱚᱰᱮ ᱚᱠᱛᱚ ᱥᱚᱢᱚᱭ ᱩᱰᱩᱝ ᱠᱟᱛᱮ ᱞᱮ ᱦᱮᱡ ᱮᱱᱟ, ᱣᱤᱠᱤᱯᱤᱰᱤᱭᱟ ᱨᱮᱱᱟᱜ ᱢᱤᱴᱤᱝ ᱛᱟᱦᱮᱸ ᱠᱟᱱᱟ, ᱚᱱᱟ ᱢᱤᱴᱤᱝ ᱪᱟᱵᱟ ᱠᱟᱛᱮ ᱞᱮ ᱜᱩᱱᱟᱹᱱ ᱮᱱᱟ ᱱᱤᱱᱟᱹᱜ ᱥᱩᱨ ᱞᱮ ᱦᱮᱡ ᱠᱟᱱᱟ, ᱡᱟᱦᱟᱸ ᱞᱮᱠᱟ ᱛᱮᱦᱚᱸ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱟᱛᱳ ᱟᱨ ᱱᱤᱛᱚᱜ ᱚᱠᱟ ᱨᱮᱵᱚᱱ ᱵᱟᱭ ᱠᱟᱫᱮ, ᱚᱸᱰᱮ ᱦᱚᱸᱵᱚᱱ ᱪᱟᱞᱟᱜᱼᱟ ᱢᱮᱱᱛᱮ ᱜᱩᱱᱟᱹᱱ ᱵᱤᱪᱟᱹᱨ ᱠᱟᱛᱮ ᱞᱮ ᱦᱮᱡ ᱠᱟᱱᱟᱞᱮ᱾ ᱦᱮᱸ ᱢᱟ, ᱟᱹᱰᱤ ᱜᱮ ᱥᱟᱨᱦᱟᱣ, ᱡᱚᱦᱟᱨ ᱜᱮ᱾ ᱟᱫᱚ ᱩᱯᱨᱩᱢ ᱟᱯᱮ ᱱᱮᱯᱟᱞ ᱨᱮ ᱚᱱᱛᱮ ᱦᱚᱸ ᱢᱮᱱᱟᱜ ᱠᱚᱣᱟ᱾ ᱴᱷᱤᱠ, ᱴᱷᱤᱠ᱾ ᱟᱫᱚ ᱜᱚᱢᱠᱮ, ᱟᱹᱵᱤᱱ ᱴᱷᱮᱱ ᱱᱤᱱᱟᱹᱜ ᱠᱟᱛᱷᱟ ᱢᱟᱱᱮ ᱫᱚᱦᱲᱟ ᱛᱚᱸᱜᱮ ᱞᱤᱧ ᱛᱚᱸᱜᱮᱭᱮᱫ ᱵᱤᱱᱟ ᱠᱩᱠᱞᱤ, ᱡᱮ ᱱᱚᱜᱼᱚᱭ ᱱᱤᱛᱚᱜ ᱵᱷᱟᱨᱚᱛ ᱫᱤᱥᱚᱢ ᱵᱤᱱ ᱦᱮᱡ ᱟᱠᱟᱱᱟ, ᱵᱷᱟᱨᱚᱛ ᱫᱤᱥᱚᱢ ᱢᱟᱱᱮ ᱟᱹᱫᱤᱵᱟᱹᱥᱤ ᱥᱟᱱᱛᱟᱲ ᱦᱚᱲ ᱦᱚᱯᱚᱱ ᱠᱚ ᱡᱟᱦᱟᱸᱭ ᱫᱚ ᱢᱤᱫᱴᱤᱡ ᱡᱚᱛᱚ ᱠᱷᱚᱱ ᱢᱟᱨᱟᱝ ᱡᱮ ᱢᱮᱫ ᱢᱟᱨᱥᱟᱞ ᱨᱤᱱᱤᱡ ᱚᱱᱠᱟᱱᱟᱜ ᱴᱷᱟᱶ ᱨᱮ ᱢᱮᱱᱟᱜ ᱵᱤᱱᱟ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱨᱮ ᱛᱚᱯᱟ ᱴᱷᱟᱶ ᱨᱮ ᱢᱮᱱᱟᱜ ᱵᱤᱱᱟ, ᱩᱱᱠᱤᱱ ᱵᱚᱱ ᱵᱟᱭ ᱟᱠᱟᱫ ᱠᱤᱱᱟ, ᱟᱹᱠᱤᱱᱟᱜ ᱫᱤᱥᱚᱢ ᱵᱷᱚᱸᱡᱽ ᱫᱤᱥᱚᱢ ᱛᱟᱞᱟᱨᱮ ᱦᱮᱱᱟᱜ ᱵᱤᱱᱟ, ᱱᱚᱛᱮ ᱦᱮᱡ ᱠᱟᱛᱮᱫ ᱟᱹᱵᱤᱱ ᱪᱮᱫ ᱞᱮᱠᱟ ᱵᱤᱱ ᱯᱷᱤᱞᱮᱜᱼᱟ? ᱵᱤᱥᱮᱥ ᱫᱚ ᱟᱵᱚ ᱥᱟᱱᱛᱷᱟᱞᱟᱜ ᱞᱤᱯᱤ ᱯᱟᱹᱦᱤᱞ ᱵᱟᱝ ᱛᱟᱦᱮᱸ ᱠᱟᱱᱟ᱾ ᱢᱟᱱᱮ ᱟᱹᱵᱤᱱ ᱱᱤᱡᱽᱠᱚ ᱛᱤᱱᱟᱹᱜ ᱜᱚᱨᱵᱚ ᱵᱤᱱ ᱵᱩᱡᱷᱟᱹᱣᱮᱫ ᱪᱮ ᱵᱟᱝ? ᱵᱟᱝ ᱛᱟᱦᱮᱸ ᱠᱟᱱ ᱠᱷᱟᱹᱛᱤᱨ ᱛᱮ ᱯᱟᱹᱦᱤᱞ ᱟᱵᱚᱣᱟᱜ ᱛᱤᱱᱟᱹᱜ ᱠᱟᱛᱷᱟ ᱛᱟᱦᱮᱸ ᱠᱟᱱ, ᱚᱱᱟ ᱵᱟᱵᱚᱱ ᱚᱞ ᱠᱟᱜ ᱛᱟᱦᱮᱱᱚᱜᱼᱟ᱾ ᱚᱞᱟᱜ ᱜᱮ ᱵᱟᱝ ᱛᱟᱦᱮᱸ ᱠᱟᱱᱟ᱾ ᱟᱨ ᱠᱚ ᱡᱟᱹᱛ ᱠᱚ ᱟᱯᱱᱟᱨᱟᱜ ᱠᱟᱛᱷᱟ ᱮᱴᱟᱜ ᱦᱚᱲᱮ ᱚᱞᱟᱭ, ᱛᱤᱱᱟᱹᱜ ᱚᱞᱟᱭ? ᱟᱯᱱᱟᱨᱟᱜ ᱫᱩᱠ ᱟᱯᱱᱟᱨ ᱛᱮᱢ ᱚᱞ ᱞᱮᱠᱷᱟᱱ ᱥᱟᱱᱟᱢᱮᱢ ᱚᱞ ᱪᱟᱵᱟᱭᱟ᱾ ᱚᱱᱟ ᱢᱤᱫᱴᱮᱡ ᱠᱤᱥᱟᱹ᱾ ᱟᱨ ᱚᱱᱟ ᱠᱷᱟᱹᱛᱤᱨ ᱛᱮ ᱱᱤᱛᱚᱜ ᱟᱯᱱᱟᱨᱟᱜ ᱞᱤᱯᱤ ᱵᱮᱱᱟᱣ ᱮᱱᱟ᱾ ᱞᱤᱯᱤ ᱵᱟᱝ ᱠᱷᱟᱡ ᱫᱚ ᱪᱮᱫ ᱦᱚᱸ ᱵᱟᱵᱚᱱ ᱚᱞ ᱫᱟᱲᱮᱭᱟᱜᱼᱟ ᱮᱱᱛᱮ᱾ ᱠᱟᱛᱷᱟ ᱢᱚᱛᱚᱡ ᱠᱷᱟᱹᱞᱤ ᱢᱚᱱᱮᱨᱮ ᱜᱟᱵᱟᱱ ᱠᱟᱛᱮ ᱢᱚᱛᱚᱡ ᱚᱱᱟ ᱵᱟᱝ ᱦᱩᱭᱩᱜᱼᱟ᱾ ᱚᱱᱟ ᱫᱚ ᱢᱤᱫᱴᱮᱡ ᱫᱚᱥᱛᱟᱵᱮᱡᱽ ᱞᱮᱠᱟ, ᱯᱨᱚᱢᱟᱬ ᱞᱮᱠᱟ ᱚᱞ ᱠᱟᱛᱮ ᱫᱚᱦᱚ ᱠᱟᱜ ᱠᱷᱟᱡ, ᱚᱱᱟ ᱫᱚ ᱜᱟᱯᱟ ᱞᱮᱠᱟᱱ ᱟᱵᱚ ᱯᱤᱲᱦᱤ ᱦᱚᱸᱠᱚ ᱚᱱᱟ ᱠᱚ ᱧᱮᱞᱟ᱾ ᱚᱱᱟ ᱠᱷᱟᱹᱛᱤᱨ ᱛᱮ ᱞᱤᱯᱤ ᱵᱟᱝ ᱠᱷᱟᱹᱛᱤᱨ ᱛᱮ ᱟᱵᱚ ᱟᱭᱢᱟ ᱠᱟᱛᱷᱟ ᱦᱤᱲᱤᱧ ᱦᱚᱸᱵᱚᱱ ᱦᱤᱲᱤᱧ ᱠᱮᱫᱟ᱾ ᱱᱤᱛᱚᱜ ᱞᱤᱯᱤ ᱵᱮᱱᱟᱣ ᱮᱱᱟ, ᱱᱚᱣᱟ ᱫᱚ ᱟᱹᱰᱤ ᱢᱟᱨᱟᱝ ᱠᱤᱥᱟᱹ ᱠᱟᱱᱟ᱾ ᱚᱠᱚᱭ ᱫᱚᱠᱚ ᱢᱮᱱᱟ ᱛᱤᱱᱟᱹᱜ, ᱚᱠᱚᱭ ᱫᱚ ᱢᱚᱱᱮ ᱢᱚᱱᱮ ᱛᱮᱜᱮ ᱠᱚ ᱢᱮᱱᱫᱟ ᱡᱮ ᱱᱚᱣᱟ ᱫᱚ ᱞᱤᱯᱤ ᱫᱚ ᱚᱞ ᱪᱤᱠᱤ ᱫᱚ ᱥᱟᱢᱟᱱᱱᱚ ᱨᱩᱯ ᱛᱮᱠᱚ ᱚᱠᱚᱭ ᱫᱚᱠᱚ ᱜᱩᱱᱟᱹᱱᱟ᱾ ᱚᱱᱟ ᱵᱟᱝ ᱠᱟᱱᱟ᱾ ᱛᱤᱱᱟᱹᱜ ᱵᱚᱱ ᱧᱮᱞ ᱮᱫᱟ ᱥᱟᱱᱛᱟᱲ ᱵᱚᱭᱦᱟ ᱡᱚᱛᱚ ᱦᱚᱲ ᱵᱚᱱ ᱜᱩᱱᱟᱹᱱᱚᱜᱼᱟ, ᱚᱞ ᱪᱤᱠᱤ ᱞᱤᱯᱤ ᱡᱩᱫᱤ ᱟᱯᱱᱟᱨᱟᱜ ᱞᱤᱯᱤ ᱵᱟᱝ ᱛᱟᱦᱮᱱ ᱠᱷᱟᱡ, ᱮᱴᱟᱜ ᱦᱚᱲᱟᱜ ᱞᱤᱯᱤ ᱛᱮ ᱢᱚᱛᱚᱡ ᱚᱞ ᱠᱟᱛᱮ ᱫᱚ ᱟᱵᱚᱣᱟᱜ ᱡᱟᱹᱛᱤ ᱥᱮ ᱟᱵᱚᱣᱟᱜ ᱚᱥᱛᱤᱛᱛᱚ ᱯᱚᱦᱪᱟᱱ ᱚᱠᱟᱴᱟᱜ ᱠᱟᱱ, ᱚᱱᱟ ᱵᱟᱝ ᱦᱟᱨᱟᱜᱼᱟ᱾ ᱚᱱᱟ ᱠᱷᱟᱹᱛᱤᱨ ᱛᱮ ᱟᱞᱮ ᱦᱚᱸᱞᱮ ᱜᱩᱱᱟᱹᱱ ᱮᱱᱟ, ᱥᱟᱹᱨᱤᱜᱮ ᱯᱟᱲᱦᱟᱣ ᱠᱟᱱᱟᱞᱮ ᱟᱞᱮ ᱦᱚᱸ, ᱛᱷᱚᱲᱟ ᱛᱷᱚᱲᱤ ᱡᱳᱜᱽ ᱞᱮ ᱯᱟᱲᱦᱟᱣᱱᱟ, ᱢᱮᱱᱠᱷᱟᱱ ᱟᱯᱱᱟᱨᱟᱜ ᱞᱤᱯᱤ ᱢᱚᱡᱽ ᱛᱮ ᱡᱩᱫᱤ ᱟᱞᱮ ᱵᱟᱞᱮ ᱵᱟᱰᱟᱭ ᱠᱷᱟᱡ, ᱚᱱᱟ ᱚᱯᱩᱨᱟᱹ ᱜᱮᱭᱟ ᱚᱱᱟ᱾ ᱜᱚᱢᱠᱮ, ᱱᱮᱯᱟᱲ ᱨᱮ ᱚᱞᱪᱤᱠᱤ ᱨᱮᱱᱟᱜ ᱢᱟᱦᱚᱞ ᱪᱮᱫ ᱞᱮᱠᱟ ᱢᱮᱱᱟᱜᱼᱟ? ᱱᱚᱣᱟ ᱚᱞᱪᱤᱠᱤ ᱨᱮᱱᱟᱜ ᱢᱟᱦᱚᱞ ᱯᱟᱹᱦᱤᱞ ᱫᱚ ᱱᱚᱣᱟ ᱥᱠᱩᱞ ᱥᱮ ᱠᱮᱢᱯᱟᱥ ᱠᱚᱨᱮ, ᱤᱭᱩᱱᱤᱵᱷᱟᱨᱥᱤᱴᱤ ᱨᱮ ᱚᱱᱟ ᱵᱟᱹᱱᱩᱜᱼᱟ ᱱᱤᱛᱚᱜ᱾ ᱟᱨ ᱱᱤᱛᱚᱜ ᱜᱮ ᱮᱱᱮ ᱜᱮ ᱡᱳᱜᱤ ᱟᱞᱮ ᱫᱚ ᱚᱱᱮ ᱚᱱᱠᱟ ᱢᱤᱫᱴᱮᱡ ᱠᱮᱢᱯᱮᱱ ᱠᱟᱛᱮᱫ ᱞᱮ ᱚᱱᱮ ᱚᱱᱠᱟ ᱞᱮ ᱢᱟᱱᱮ ᱚᱞᱪᱤᱠᱤ ᱯᱮ ᱯᱟᱥᱱᱟᱣ ᱦᱚᱪᱚᱭᱟ? ᱯᱟᱥᱱᱟᱣ ᱠᱮᱢᱯᱮᱱ ᱞᱮ ᱪᱟᱹᱞᱩᱭᱮᱫᱟ ᱱᱚᱣᱟ ᱫᱚ᱾ ᱵᱟᱠᱷᱟᱡ ᱱᱚᱣᱟ ᱥᱠᱩᱞ, ᱠᱚᱞᱮᱡᱽ ᱥᱮ ᱮᱢᱟᱱ ᱛᱮᱭᱟᱜ ᱠᱤᱛᱟᱹᱵ ᱠᱚ ᱮᱢᱟᱱ ᱛᱮᱭᱟᱜ ᱫᱚ ᱵᱟᱹᱱᱩᱜᱼᱟ᱾ ᱠᱤᱛᱟᱹᱵ ᱫᱚ ᱵᱮᱱᱟᱣ ᱞᱮᱱᱟ ᱞᱟᱜᱽᱵᱷᱟᱜᱽ 10 ᱵᱚᱪᱷᱚᱨ ᱞᱟᱦᱟᱨᱮ, 1 ᱠᱞᱟᱥ ᱫᱷᱟᱹᱵᱤᱡ᱾ 1 ᱠᱞᱟᱥ ᱫᱷᱟᱹᱵᱤᱡ ᱯᱟᱲᱦᱟᱣ ᱞᱟᱹᱜᱤᱫ ᱤᱭᱟᱹ ᱦᱩᱭ ᱞᱮᱱᱟ, ᱢᱮᱱᱠᱷᱟᱱ ᱚᱱᱟ ᱥᱟᱠᱥᱮᱥ ᱵᱟᱝ ᱦᱩᱭ ᱞᱮᱱᱟ᱾ ᱟᱨ ᱱᱤᱛᱚᱜ ᱟᱨᱦᱚᱸ ᱞᱮ ᱠᱩᱨᱩᱢᱩᱴᱩᱭᱮᱫᱟ ᱟᱞᱮ ᱦᱚᱸ ᱱᱚᱣᱟ᱾ ᱟᱨ ᱤᱱᱟᱹ ᱥᱟᱶᱛᱮ ᱵᱤᱥᱮᱥ ᱫᱚ ᱱᱚᱰᱮ ᱞᱮ ᱦᱮᱡ ᱠᱟᱱ, ᱱᱚᱣᱟ ᱫᱚ ᱟᱞᱮᱭᱟᱜ ᱵᱷᱤᱛᱨᱤ ᱨᱚᱦᱚᱥᱭᱚ ᱫᱚ ᱪᱮᱫ ᱠᱟᱱᱟ, ᱵᱚᱞᱮ ᱚᱸᱰᱮ ᱵᱚᱱ ᱪᱟᱞᱟᱣ ᱞᱮᱱ ᱜᱮ ᱛᱚᱵᱮ ᱟᱵᱚ ᱦᱚᱸ᱾ ᱪᱟᱞᱟᱣ ᱠᱟᱛᱮ ᱵᱚᱱ ᱧᱮᱞ, ᱥᱯᱚᱴ ᱦᱚᱸᱵᱚᱱ ᱧᱮᱞ ᱞᱮᱜᱮ ᱚᱸᱰᱮᱱᱟᱜ, ᱱᱚᱰᱮ ᱪᱮᱫᱟᱜ ᱡᱮ ᱱᱚᱰᱮᱱᱟᱜ ᱟᱞᱮ ᱠᱟᱛᱷᱟ ᱞᱮ, ᱟᱭᱢᱟ ᱠᱟᱛᱷᱟ ᱱᱟᱦᱟᱜ ᱞᱮ ᱤᱫᱤᱭᱟ᱾ ᱟᱨ ᱚᱱᱟ ᱠᱟᱛᱷᱟ ᱦᱚᱸᱞᱮ ᱞᱟᱹᱭ ᱠᱚᱣᱟᱞᱮ, ᱥᱮ ᱟᱞᱮ ᱠᱚᱦᱚᱸ ᱚᱠᱟᱴᱟᱜ ᱚᱞᱪᱤᱠᱤ ᱞᱮ ᱯᱟᱲᱦᱟᱣ ᱤᱫᱤᱜ ᱠᱟᱱ, ᱚᱱᱟ ᱦᱚᱸ ᱯᱨᱚᱛᱛᱚᱠᱠᱷᱚ ᱨᱩᱯ ᱛᱮ ᱪᱮᱫ ᱞᱮᱠᱟ ᱞᱮ ᱧᱮᱞᱟ, ᱮᱴᱟᱜ ᱞᱟᱹᱭ ᱟᱸᱡᱚᱢ ᱟᱨ ᱟᱯᱱᱟᱨ ᱛᱮ ᱧᱮᱞ ᱛᱷᱚᱲᱟ ᱡᱩᱫᱟᱹ ᱧᱚᱜ ᱜᱮ ᱛᱟᱦᱮᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱚᱢᱠᱮ᱾ ᱜᱚᱢᱠᱮ, ᱟᱹᱵᱤᱱᱟᱜ ᱩᱯᱨᱩᱢ ᱫᱚ? ᱟᱪᱪᱷᱟ, ᱤᱧ ᱫᱚ ᱥᱤᱵᱩ ᱢᱩᱨᱢᱩ, ᱡᱷᱟᱯᱟ ᱡᱤᱞᱟᱹ, ᱱᱮᱯᱟᱞ ᱫᱤᱥᱚᱢ ᱛᱟᱞᱮ ᱫᱚ᱾ ᱟᱨ ᱱᱚᱰᱮ ᱫᱚᱞᱮ ᱦᱮᱡ ᱠᱟᱱᱟ ᱡᱟᱦᱟᱸ ᱜᱩᱨᱩ ᱜᱚᱢᱠᱮᱭᱟᱜ ᱚᱲᱟᱜ ᱥᱟᱶ ᱥᱟᱶᱛᱮ, ᱟᱨ ᱱᱚᱰᱮ ᱱᱤᱭᱟᱹ ᱡᱟᱦᱟᱸ ᱛᱚᱯᱟ ᱡᱟᱭᱜᱟ ᱞᱮ ᱦᱮᱡ ᱠᱟᱱᱟ᱾ ᱱᱚᱰᱮ ᱦᱮᱡ ᱠᱟᱛᱮ ᱟᱹᱵᱤᱱ ᱪᱮᱫ ᱞᱮᱠᱟ ᱵᱤᱱ ᱵᱩᱡᱷᱟᱹᱣᱮᱫᱼᱟ? ᱛᱤᱱᱟᱹᱜ ᱨᱟᱹᱥᱠᱟᱹ? ᱦᱮᱸ, ᱟᱹᱰᱤ ᱨᱟᱹᱥᱠᱟᱹ ᱜᱮ ᱵᱩᱡᱷᱟᱹᱣᱮᱫᱼᱟ᱾ ᱡᱮᱢᱚᱱ ᱞᱟᱦᱟ ᱫᱷᱚᱢ ᱦᱚᱸ 2019 ᱨᱮᱧ ᱦᱮᱡ ᱞᱮᱱᱟ, ᱵᱟᱝᱞᱟᱫᱮᱥ ᱨᱮᱱ ᱜᱟᱛᱮ ᱠᱚ ᱛᱟᱦᱮᱸ ᱞᱮᱱᱟ᱾ ᱟᱨ ᱱᱤᱛ ᱫᱚᱥᱟᱨ ᱫᱷᱚᱢ ᱦᱮᱡ ᱦᱩᱭᱮᱱ ᱛᱤᱧᱟᱹ ᱤᱧ ᱫᱚ, ᱟᱨ ᱟᱨᱦᱚᱸ ᱫᱚᱥᱟᱨ ᱫᱷᱚᱢ ᱨᱮᱦᱚᱸ ᱱᱤᱭᱟᱹ ᱜᱩᱨᱩ ᱜᱚᱢᱠᱮ ᱴᱷᱮᱱ ᱜᱚᱰ ᱡᱚᱦᱟᱨ ᱨᱮᱱᱟᱜ ᱪᱟᱞᱤᱧ ᱚᱵᱚᱥᱚᱨᱤᱧ ᱧᱟᱢ ᱠᱮᱫᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱹᱵᱤᱱᱟᱜ ᱩᱯᱨᱩᱢ ᱫᱚ ᱜᱚᱢᱠᱮ? ᱡᱚᱦᱟᱨ, ᱤᱧᱟᱹᱜ ᱧᱩᱛᱩᱢ ᱫᱚ ᱡᱚᱭ ᱥᱟᱜᱚᱨ ᱢᱩᱨᱢᱩ, ᱤᱧ ᱫᱚ ᱠᱚᱠᱲᱟᱡᱷᱟᱲ, ᱟᱥᱟᱢ ᱠᱷᱚᱱᱤᱧ ᱦᱮᱡ ᱟᱠᱟᱱᱟ᱾ ᱟᱹᱵᱤᱱᱟᱜ ᱨᱟᱹᱥᱠᱟᱹ ᱪᱮᱫ ᱞᱮᱠᱟ, ᱯᱷᱤᱞ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹᱧ ᱵᱩᱡᱷᱟᱹᱣ ᱠᱮᱫᱟ ᱱᱚᱣᱟ ᱵᱷᱚᱸᱡᱽ ᱢᱩᱞᱩᱠ ᱨᱮ ᱦᱮᱡ ᱠᱟᱛᱮ ᱟᱵᱚ ᱥᱟᱱᱛᱟᱲ ᱵᱚᱭᱦᱟ ᱢᱤᱥᱨᱟ ᱠᱚ ᱥᱚᱸᱜᱮ ᱧᱮᱯᱮᱞ ᱧᱟᱯᱟᱢ ᱠᱟᱛᱮ ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ᱾ ᱱᱚᱰᱮ ᱦᱮᱡ ᱠᱟᱛᱮ ᱡᱟᱦᱟᱸ ᱟᱹᱵᱤᱱᱟᱜ ᱚᱱᱩᱵᱷᱩᱛᱤ, ᱡᱟᱦᱟᱸ ᱡᱟᱦᱟᱸ ᱵᱤᱱ ᱧᱮᱞ ᱠᱮᱜᱼᱟ, ᱟᱹᱰᱤ ᱞᱮᱠᱟᱱᱟᱜ ᱠᱟᱛᱷᱟ ᱠᱚ, ᱟᱹᱰᱤ ᱞᱮᱠᱟᱱᱟᱜ, ᱢᱮᱱ ᱜᱟᱱᱚᱜᱼᱟ, ᱢᱟᱱᱮ ᱚᱱᱠᱟᱱᱟᱜ ᱱᱟᱜᱟᱢ ᱠᱚ ᱟᱹᱵᱤᱱ ᱵᱚᱦᱚᱜ ᱨᱮ ᱵᱤᱱ ᱥᱟᱢᱵᱟᱣᱮᱫ ᱛᱟᱵᱚᱱᱟ, ᱦᱮᱸ ᱪᱮ? ᱟᱹᱵᱤᱱ ᱱᱚᱰᱮ ᱠᱷᱚᱱ ᱡᱮᱛᱮ ᱵᱮᱲᱟ ᱟᱹᱵᱤᱱᱟᱜ ᱫᱤᱥᱚᱢ ᱛᱮᱵᱤᱱ ᱨᱩᱣᱟᱹᱲ ᱞᱮᱱᱠᱷᱟᱱ, ᱟᱯᱮ ᱚᱱᱛᱮᱱ ᱠᱚ ᱟᱵᱚᱨᱮᱱ ᱡᱟᱦᱟᱸ ᱥᱟᱱᱛᱟᱲ ᱟᱹᱫᱤᱵᱟᱹᱥᱤ ᱢᱮᱱᱟᱜ ᱠᱚᱣᱟ, ᱜᱩᱨᱩ ᱜᱚᱢᱠᱮᱭᱟᱜ ᱡᱤᱵᱚᱱ ᱪᱚᱨᱤᱛᱨᱚ ᱠᱟᱛᱷᱟ, ᱟᱹᱠᱤᱱᱟᱜ ᱟᱨ ᱱᱚᱛᱮᱱ ᱠᱚᱣᱟᱜ ᱡᱟᱦᱟᱸ ᱥᱟᱱᱛᱟᱲ ᱟᱹᱫᱤᱵᱟᱹᱥᱤ ᱠᱚᱣᱟᱜ ᱴᱨᱟᱰᱤᱥᱚᱱ, ᱱᱚᱣᱟ ᱠᱟᱛᱷᱟ ᱠᱚ ᱪᱮᱫ ᱞᱮᱠᱟ ᱚᱱᱛᱮ ᱵᱤᱱ ᱥᱮᱭᱟᱨ ᱟᱠᱚᱣᱟ? ᱢᱟᱱᱮ ᱚᱠᱟ ᱞᱮᱠᱟ ᱵᱤᱱ ᱩᱭᱦᱟᱹᱨᱮᱜᱼᱟ? ᱤᱧ ᱫᱚ ᱚᱠᱟᱴᱟᱜ ᱡᱟᱦᱟᱸ ᱥᱟᱱᱛᱟᱲᱤ ᱣᱤᱠᱤᱯᱤᱰᱤᱭᱟ ᱢᱮᱱᱟᱜᱼᱟ, ᱛᱚ ᱚᱱᱟ ᱨᱮᱱ ᱮᱠᱴᱤᱵᱷ ᱤᱭᱩᱡᱟᱨ ᱠᱟᱹᱱᱟᱹᱧ᱾ ᱛᱚ ᱚᱱᱟ ᱢᱟᱫᱽᱫᱷᱚᱢ ᱛᱮᱜᱮ ᱤᱧ ᱫᱚ ᱱᱚᱣᱟ ᱚᱠᱟ ᱚᱱᱟ ᱵᱷᱚᱸᱡᱽ ᱫᱤᱥᱚᱢ ᱢᱚᱭᱩᱨᱵᱷᱚᱸᱡᱽ ᱨᱮᱱᱟᱜ ᱚᱠᱟ ᱠᱚ ᱱᱚᱰᱮᱱ ᱥᱟᱱᱛᱟᱲ ᱠᱚᱣᱟᱜ ᱞᱟᱭᱼᱞᱟᱠᱪᱟᱨ, ᱟᱹᱨᱤᱪᱟᱹᱞᱤ, ᱯᱟᱹᱨᱥᱤ, ᱜᱩᱨᱩ ᱜᱚᱢᱠᱮᱭᱟᱜ ᱱᱚᱣᱟ ᱚᱠᱟ ᱠᱚ ᱢᱮᱱᱟᱜᱼᱟ, ᱛᱚ ᱚᱱᱟ ᱨᱮᱜᱮᱧ ᱚᱞ ᱥᱚᱫᱚᱨᱟ ᱟᱨ ᱦᱚᱲ ᱫᱤᱥᱚᱢ ᱦᱚᱲ ᱠᱚ ᱵᱟᱲᱟᱭ ᱨᱮᱭᱟᱜ ᱤᱧ ᱠᱩᱨᱩᱢᱩᱴᱩᱭᱟ, ᱵᱟᱲᱟᱭ ᱦᱚᱪᱚ ᱠᱚ ᱨᱮᱭᱟᱜ ᱤᱧ ᱠᱩᱨᱩᱢᱩᱴᱩᱭᱟ᱾ ᱟᱵᱚ ᱥᱟᱱᱛᱟᱲ ᱥᱚᱢᱟᱡᱽ ᱰᱮᱵᱷᱞᱚᱯᱢᱮᱱᱴ ᱵᱟᱠᱷᱨᱟ ᱣᱤᱠᱤᱯᱤᱰᱤᱭᱟ ᱛᱤᱱᱟᱹᱜ ᱵᱷᱩᱢᱤᱠᱟ ᱦᱮᱱᱟᱜᱼᱟ, ᱱᱚᱣᱟ ᱠᱟᱛᱷᱟ ᱠᱟᱹᱡ ᱵᱤᱱ ᱞᱟᱹᱭ ᱥᱚᱫᱚᱨ ᱟᱵᱚᱱᱟ᱾ ᱣᱤᱠᱤᱯᱤᱰᱤᱭᱟ ᱫᱚ ᱥᱚᱢᱟᱡᱽ ᱫᱚ ᱵᱟᱝ, ᱯᱟᱹᱨᱥᱤ ᱢᱤᱫᱴᱮᱱ ᱩᱛᱱᱟᱹᱣ ᱨᱮᱭᱟᱜ ᱢᱤᱫᱴᱮᱱ ᱤᱭᱟᱹ ᱠᱟᱱᱟ, ᱯᱞᱟᱴᱯᱷᱚᱨᱢ ᱠᱟᱱᱟ᱾ ᱛᱚ ᱚᱱᱟ ᱣᱤᱠᱤᱯᱤᱰᱤᱭᱟ ᱦᱚᱛᱮ ᱛᱮ ᱟᱹᱰᱤ ᱟᱭᱢᱟ ᱦᱚᱲ ᱠᱚ ᱡᱩᱲᱟᱹᱜ ᱠᱟᱱᱟ ᱟᱨ ᱟᱹᱰᱤ, ᱢᱟᱱᱮ ᱥᱟᱱᱛᱟᱲᱤ ᱯᱟᱹᱨᱥᱤ ᱦᱟᱨᱟ ᱵᱩᱨᱩᱜ ᱨᱮᱭᱟᱜ ᱟᱹᱰᱤ ᱟᱭᱢᱟ ᱤᱭᱟᱹ ᱢᱮᱱᱟᱜᱼᱟ, ᱚᱱᱟᱨᱮ ᱫᱟᱣ ᱢᱮᱱᱟᱜᱼᱟ᱾ ᱯᱟᱹᱨᱥᱤ ᱩᱛᱱᱟᱹᱣ ᱞᱮᱱᱠᱷᱟᱱ ᱥᱚᱢᱟᱡᱽ ᱩᱛᱱᱟᱹᱣᱚᱜᱼᱟ, ᱱᱚᱣᱟ ᱪᱮᱛᱟᱱ ᱨᱮ ᱡᱟᱦᱟᱱᱟᱜ ᱵᱤᱱ ᱢᱮᱱᱟ? ᱦᱳᱭ, ᱯᱟᱹᱨᱥᱤ ᱢᱟᱱᱮ ᱢᱤᱫᱴᱮᱱ ᱯᱟᱹᱨᱥᱤ ᱦᱚᱛᱮ ᱛᱮᱜᱮ ᱟᱵᱚ, ᱢᱟᱱᱮ ᱟᱵᱚ ᱛᱤᱱᱟᱹᱜ ᱥᱚᱢᱟᱡᱽ ᱨᱮᱱ ᱦᱚᱲ ᱡᱚᱛᱚ ᱢᱤᱫ ᱥᱩᱛᱟᱹᱢ ᱨᱮ ᱛᱚᱞ ᱤᱭᱟᱹᱭᱮᱫ ᱵᱚᱱᱟ᱾ ᱛᱚ ᱢᱟᱱᱮ ᱟᱵᱚ ᱱᱤᱛᱚᱜ ᱯᱟᱹᱨᱥᱤ ᱦᱚᱛᱮ ᱛᱮᱜᱮ ᱵᱚᱱ ᱢᱤᱫ ᱴᱷᱮᱡ ᱠᱟᱱᱟ ᱱᱤᱛ ᱟᱵᱚ᱾ ᱴᱷᱤᱠ, ᱪᱚᱞᱚ, ᱟᱹᱰᱤ ᱟᱹᱰᱤ ᱥᱟᱨᱦᱟᱣ ᱡᱚᱭ ᱥᱟᱜᱚᱨ ᱜᱚᱢᱠᱮ᱾ ᱛᱚ ᱱᱚᱜᱼᱚᱭ ᱧᱮᱞ ᱠᱮᱜᱼᱟ ᱵᱚᱱ ᱥᱟᱱᱟᱢ ᱟᱵᱚᱨᱮᱱ ᱫᱤᱥᱚᱢ ᱯᱮᱲᱟ ᱦᱚᱲ ᱠᱚ ᱡᱮ ᱛᱮᱦᱮᱧ ᱰᱟᱸᱰᱵᱩᱥ ᱟᱹᱛᱩ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱡᱟᱱᱟᱢ ᱴᱷᱟᱶ ᱨᱮ ᱟᱵᱚ ᱱᱮᱯᱟᱲ ᱫᱤᱥᱚᱢ ᱠᱷᱚᱱ, ᱟᱥᱟᱢ ᱫᱤᱥᱚᱢ ᱠᱷᱚᱱ ᱟᱨ ᱱᱚᱛᱮ ᱵᱮᱝᱜᱚᱞ ᱫᱤᱥᱚᱢ ᱠᱷᱚᱱ ᱟᱵᱚᱨᱮᱱ ᱥᱟᱱᱛᱟᱲ ᱵᱚᱭᱦᱟ ᱠᱚᱠᱚ ᱥᱮᱴᱮᱨ ᱟᱠᱟᱱᱟ ᱟᱨ ᱨᱤᱥᱟᱨᱪ ᱤᱫᱤᱭᱮᱫᱼᱟ ᱠᱚ᱾ ᱟᱨ ᱵᱟᱰᱟᱭᱚᱜ ᱠᱟᱱᱟ ᱱᱩᱠᱩ ᱜᱚᱢᱠᱮ ᱠᱚᱫᱚ ᱥᱟᱱᱛᱟᱲᱤ ᱣᱤᱠᱤᱯᱤᱰᱤᱭᱟ ᱡᱟᱦᱟᱸ ᱢᱮᱱᱟᱜᱼᱟ ᱚᱱᱟ ᱨᱮᱱ ᱮᱠᱴᱤᱵᱷ ᱤᱭᱩᱡᱟᱨ ᱠᱟᱱᱟ ᱠᱚ᱾ ᱱᱚᱰᱮ ᱠᱚᱨᱮ ᱠᱷᱚᱱ ᱤᱫᱤ ᱠᱟᱛᱮᱫ ᱜᱩᱨᱩ ᱜᱚᱢᱠᱮ ᱛᱟᱹᱠᱤᱱᱟᱜ ᱡᱤᱵᱚᱱ ᱪᱚᱨᱤᱛᱨᱚ ᱠᱟᱛᱷᱟ ᱤᱱᱴᱟᱨᱱᱮᱴ ᱢᱟᱫᱽᱫᱷᱚᱢ ᱛᱮ ᱟᱵᱚᱨᱮᱱ ᱥᱟᱱᱟᱢ ᱱᱚᱣᱟ ᱣᱟᱨᱞᱰ ᱨᱮᱱ ᱥᱟᱱᱟᱢ ᱥᱟᱱᱛᱟᱲ ᱵᱚᱭᱦᱟ ᱢᱤᱥᱨᱟ ᱠᱚᱠᱚ ᱵᱟᱰᱟᱭ ᱦᱚᱪᱚ ᱠᱚᱣᱟ᱾ ᱪᱚᱞᱚ, ᱱᱩᱠᱩ ᱦᱚᱸ ᱟᱵᱚ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ ᱥᱟᱶᱛᱮ ᱟᱹᱞᱤᱧᱤᱡ ᱠᱮᱢᱮᱨᱟ ᱯᱟᱨᱥᱚᱱ ᱵᱚᱥᱚᱱᱛᱚ ᱥᱟᱱᱰᱤᱞ, ᱰᱟᱸᱰᱵᱩᱥ, ᱢᱚᱭᱩᱨᱵᱷᱚᱸᱡᱽ ᱠᱷᱚᱱ ᱥᱟᱨᱱᱟ ᱢᱤᱰᱤᱭᱟ, ᱳᱰᱤᱥᱟ᱾